ᱡᱚᱦᱟᱨ ᱜᱮ ᱥᱟᱱᱟᱢ ᱠᱚ, ᱤᱧ ᱜᱮ ᱥᱤᱝᱨᱟᱹᱭ ᱥᱚᱨᱮᱱ᱾ ᱟᱨ ᱟᱯᱮ ᱠᱚ ᱛᱩᱢᱫᱟᱜ ᱮᱯ ᱢᱟᱯᱮ ᱟᱸᱡᱚᱢ ᱟᱠᱟᱫ ᱜᱮᱭᱟ ᱯᱟᱞᱮᱱ᱾ ᱡᱟᱦᱟᱸ ᱞᱮᱠᱟ ᱡᱤᱭᱳ ᱥᱟᱵᱟᱱ, ᱥᱯᱚᱴᱤᱯᱷᱟᱭ, ᱜᱟᱱᱟ ᱮᱢᱟᱱ ᱢᱤᱭᱩᱡᱤᱠ ᱮᱯ ᱠᱚ ᱢᱮᱱᱟᱜᱼᱟ, ᱚᱱᱠᱟ ᱜᱮ ᱱᱚᱣᱟ ᱦᱚᱸ ᱥᱮᱢ ᱚᱱᱞᱟᱭᱤᱱ ᱢᱤᱭᱩᱡᱤᱠ ᱥᱴᱨᱤᱢᱤᱝ ᱮᱯ ᱠᱟᱱᱟ᱾ ᱱᱚᱣᱟ ᱮᱯ ᱨᱮᱱᱟᱜ ᱱᱟᱯᱟᱭ ᱯᱟᱦᱴᱟ ᱫᱚ ᱱᱚᱣᱟ ᱠᱟᱱᱟ ᱡᱮ ᱱᱚᱣᱟ ᱫᱚ ᱤᱱᱰᱤᱡᱤᱱᱤᱭᱟᱥ ᱥᱮ ᱟᱹᱫᱤᱵᱟᱹᱥᱤ ᱵᱮᱥᱰ ᱢᱤᱭᱩᱡᱤᱠ ᱮᱯ ᱠᱟᱱᱟ᱾ ᱟᱨ ᱱᱚᱣᱟ ᱫᱚ ᱟᱵᱚ ᱥᱟᱱᱛᱟᱲ ᱠᱚᱣᱟᱜ ᱯᱷᱟᱥᱴ ᱢᱤᱭᱩᱡᱤᱠ ᱮᱯ ᱠᱟᱱᱟ᱾ ᱟᱵᱚᱨᱮᱱ ᱡᱟᱹᱥᱛᱤ ᱠᱟᱭ ᱯᱨᱚᱰᱭᱩᱥᱟᱨ ᱥᱮ ᱯᱨᱚᱰᱟᱠᱥᱚᱱ ᱦᱟᱣᱩᱥ ᱠᱚ ᱤᱭᱩᱴᱤᱭᱩᱵ ᱮᱰᱥᱮᱱᱥ ᱟᱨᱱᱤᱝ ᱪᱮᱛᱟᱱ ᱨᱮᱜᱮ ᱰᱤᱯᱮᱱᱰ ᱢᱮᱱᱟᱜ ᱠᱚ ᱛᱟᱵᱚᱱᱟ᱾ ᱛᱩᱢᱫᱟᱜ ᱮ ᱩᱭᱦᱟᱹᱨ ᱠᱮᱜᱼᱟ ᱡᱮ ᱟᱵᱚᱨᱮᱱ ᱯᱨᱚᱰᱭᱩᱥᱟᱨ ᱠᱚ ᱥᱮ ᱯᱨᱚᱰᱟᱠᱥᱚᱱ ᱦᱟᱣᱩᱥ ᱠᱚ, ᱥᱤᱝᱜᱟᱨ ᱠᱚ, ᱢᱤᱭᱩᱡᱤᱠ ᱠᱚᱢᱯᱳᱡᱟᱨ ᱠᱚ, ᱥᱟᱱᱟᱢ ᱠᱚᱜᱮ ᱪᱮᱫ ᱞᱮᱠᱟᱨᱮ ᱨᱮᱵᱷᱤᱱᱤᱭᱩ ᱠᱚ ᱟᱨᱱ ᱫᱟᱲᱮᱭᱟᱜᱼᱟ᱾ ᱚᱱᱟᱛᱮ ᱥᱟᱱᱟᱢ ᱠᱚᱧ ᱢᱮᱛᱟ ᱵᱚᱱᱟ, ᱱᱚᱣᱟ ᱛᱩᱢᱫᱟᱜ ᱮᱯ ᱨᱮ ᱚᱱᱞᱤ ᱢᱤᱭᱩᱡᱤᱠ ᱟᱯᱞᱳᱰ ᱠᱟᱛᱮ ᱤᱭᱩᱴᱤᱭᱩᱵ ᱞᱮᱠᱟᱜᱮ ᱨᱮᱵᱷᱤᱱᱤᱭᱩ ᱯᱮ ᱟᱨᱱ ᱫᱟᱲᱮᱭᱟᱜ ᱛᱟᱵᱚᱱᱟ᱾ ᱟᱨ ᱡᱟᱦᱟᱸᱭ ᱠᱚ ᱤᱭᱩᱴᱤᱭᱩᱵ ᱨᱮ ᱮᱠᱟᱣᱩᱱᱴ ᱢᱮᱱᱟᱜ ᱛᱟᱯᱮᱭᱟ, ᱟᱯᱮ ᱯᱟᱞᱮ ᱯᱮ ᱵᱟᱰᱟᱭ ᱜᱮᱭᱟ ᱡᱮ ᱤᱭᱩᱴᱤᱭᱩᱵ ᱟᱨᱱᱤᱝ ᱨᱮᱱᱟᱜ 45% ᱫᱚ ᱤᱭᱩᱴᱤᱭᱩᱵ ᱟᱡ ᱜᱮ ᱫᱚᱦᱚᱭᱟᱭ ᱟᱨ 55% ᱫᱚ ᱠᱨᱤᱭᱮᱴᱟᱨ ᱠᱚᱭ ᱮᱢᱟ ᱠᱚᱣᱟ᱾ ᱢᱮᱱᱠᱷᱟᱱ ᱛᱩᱢᱫᱟᱜ ᱮᱯᱞᱤᱠᱮᱥᱚᱱ ᱨᱮᱱᱟᱜ ᱢᱮᱠᱥᱤᱢᱟᱢ ᱟᱨᱱᱤᱝ ᱜᱮ ᱯᱨᱚᱰᱭᱩᱥᱟᱨ ᱠᱚ, ᱢᱤᱭᱩᱡᱤᱠ ᱠᱚᱢᱯᱳᱡᱟᱨ ᱠᱚ ᱥᱮ ᱥᱤᱝᱜᱟᱨ ᱠᱚᱠᱚ ᱧᱟᱢᱟ᱾ ᱟᱨ ᱱᱚᱣᱟ ᱛᱩᱢᱫᱟᱜ ᱮᱯ ᱨᱮᱦᱚᱸ ᱤᱭᱩᱴᱤᱭᱩᱵ ᱞᱮᱠᱟᱜᱮ ᱱᱤᱡᱮᱨᱟᱜ ᱢᱤᱭᱩᱡᱤᱠ ᱠᱚᱱᱴᱮᱱᱴ ᱜᱮ ᱟᱯᱞᱳᱰ ᱜᱟᱱᱚᱜᱼᱟ, ᱮᱴᱟᱜ ᱦᱚᱲᱟᱜ ᱫᱚ ᱵᱟᱝᱟ᱾ ᱱᱚᱰᱮ ᱦᱚᱸ ᱠᱚᱯᱤᱨᱟᱭᱤᱴ ᱠᱞᱮᱢ ᱜᱟᱱᱚᱜᱼᱟ, ᱵᱚᱛᱚᱨ ᱥᱮ ᱴᱮᱱᱥᱚᱱ ᱨᱮᱱᱟᱜ ᱫᱚ ᱪᱮᱫ ᱦᱚᱸ ᱵᱟᱹᱱᱩᱜᱼᱟ᱾ ᱢᱟ ᱮᱱᱠᱷᱟᱱ ᱥᱟᱱᱟᱢ ᱯᱨᱚᱰᱭᱩᱥᱟᱨ ᱠᱚ, ᱯᱨᱚᱰᱟᱠᱥᱚᱱ ᱦᱟᱣᱩᱥ ᱠᱚ, ᱥᱤᱝᱜᱟᱨ ᱠᱚ ᱟᱨ ᱢᱤᱭᱩᱡᱤᱠ ᱠᱚᱢᱯᱳᱡᱟᱨ ᱠᱚ, ᱟᱯᱮ ᱛᱩᱢᱫᱟᱜ ᱮᱯ ᱨᱮ ᱥᱮᱨᱮᱧ ᱟᱯᱞᱳᱰ ᱠᱟᱛᱮ ᱤᱱᱠᱟᱢ ᱵᱟᱹᱲᱛᱤ ᱛᱟᱵᱚᱱ ᱯᱮ᱾ ᱤᱧ ᱫᱚ ᱤᱠᱷᱟᱹᱱ ᱛᱩᱢᱫᱟᱜ ᱮᱯ ᱨᱮᱱᱟᱜ ᱤᱱᱠᱟᱢ ᱵᱮᱝᱠ ᱮᱠᱟᱣᱩᱱᱴ ᱨᱤᱧ ᱴᱨᱟᱱᱥᱯᱷᱟᱨ ᱦᱩᱭ ᱠᱮᱫ ᱜᱮᱭᱟ᱾ ᱚᱠᱛᱚ ᱟᱞᱚᱵᱚ ᱯᱚᱞᱚᱢ ᱦᱚᱪᱚᱭ ᱢᱟ᱾ ᱟᱨ ᱡᱟᱦᱟᱸᱭ ᱵᱚᱭᱦᱟ ᱢᱤᱥᱤ ᱠᱚ ᱱᱚᱣᱟ ᱵᱷᱤᱰᱤᱭᱳ ᱯᱮ ᱧᱮᱞᱮᱜᱼᱟ, ᱟᱯᱮ ᱦᱚᱸ ᱱᱚᱣᱟ ᱵᱷᱤᱰᱤᱭᱳ ᱥᱮᱭᱟᱨ ᱠᱟᱛᱮ ᱥᱟᱱᱟᱢ ᱦᱚᱲ ᱴᱷᱮᱱ ᱥᱮᱴᱮᱨ ᱛᱟᱵᱚᱱ ᱯᱮ᱾ ᱟᱨ ᱡᱩᱫᱤ ᱡᱟᱦᱟᱸᱭ ᱛᱩᱢᱫᱟᱜ ᱮᱯ ᱤᱫᱤ ᱠᱟᱛᱮ ᱠᱩᱠᱞᱤ ᱥᱮ ᱡᱟᱹᱥᱛᱤ ᱵᱟᱰᱟᱭ ᱥᱟᱱᱟᱭᱮᱫ ᱵᱚᱱᱟ, ᱮᱱᱠᱷᱟᱱ ᱯᱷᱮᱥᱵᱩᱠ ᱟᱨ ᱤᱱᱥᱴᱟᱜᱨᱟᱢ ᱨᱮ ᱛᱩᱢᱫᱟᱜ ᱮᱯ ᱨᱮᱱᱟᱜ ᱯᱮᱡᱽ ᱢᱮᱱᱟᱜᱼᱟ, ᱚᱸᱰᱮ ᱢᱮᱥᱮᱡᱽ ᱠᱟᱛᱮ ᱰᱤᱴᱮᱞ ᱵᱩᱡᱷᱟᱹᱣ ᱛᱟᱵᱚᱱ ᱯᱮ᱾ ᱢᱟ ᱮᱱᱠᱷᱟᱱ ᱡᱚᱦᱟᱨ᱾